ᱤᱧ ᱫᱚ ᱦᱮᱸᱫᱮ ᱠᱚᱲᱟ ᱴᱷᱮᱡ ᱫᱚ ᱟᱞᱚ ᱯᱮ ᱡᱟᱶᱟᱭ ᱠᱤᱧᱟ᱾ ᱤᱧ ᱫᱚ ᱮᱥᱮᱞ ᱮᱥᱮᱞ ᱠᱚᱲᱟ ᱴᱷᱮᱡ᱾ ᱢᱮᱱᱟᱜ ᱠᱚᱣᱟ᱾ ᱦᱮᱸ ᱪᱮ? ᱢᱳᱵᱟᱭᱤᱞ ᱡᱩᱜᱽ ᱠᱟᱱᱟ ᱵᱟᱹᱵᱩ᱾ ᱠᱚᱲᱟ ᱠᱚᱠᱚ ᱢᱮᱱ ᱜᱮᱭᱟ ᱥᱮ, ᱠᱚᱲᱟ ᱠᱚᱣᱟᱜ ᱢᱚᱱᱮ ᱫᱚ ᱪᱮᱫ? ᱢᱤᱫᱴᱮᱱ KTM bike ᱤᱧ ᱦᱟᱛᱟᱣᱟ, ᱦᱮᱸ? ᱯᱚᱠᱮᱴ ᱨᱮ ᱠᱤᱪᱷᱩ ᱴᱟᱠᱟᱧ ᱫᱚᱦᱚ ᱠᱟᱜᱼᱟ ᱟᱨ ᱠᱩᱲᱤᱧ ᱯᱚᱴᱟᱣ ᱠᱚᱣᱟ᱾ ᱱᱚᱣᱟ ᱫᱚ ᱠᱚᱲᱟ ᱠᱚᱣᱟᱜ ᱥᱚᱠ ᱠᱟᱱᱟ, ᱦᱮᱸ ᱥᱮ? ᱛᱚᱵᱮ ᱵᱟᱹᱵᱩ, ᱤᱧ ᱫᱩᱧ ᱢᱚᱱᱮᱭᱟ KTM bike, ᱴᱟᱠᱟ, ᱱᱚᱝᱠᱟ ᱧᱮᱞ ᱠᱟᱛᱮ ᱫᱚ ᱵᱮᱥ ᱠᱩᱲᱤ ᱫᱚ ᱵᱟᱠᱚ ᱦᱤᱡᱩᱜᱼᱟ, ᱦᱮᱸ ᱪᱮ? ᱵᱮᱥ ᱠᱩᱲᱤ ᱫᱚ ᱛᱤᱥ ᱦᱚᱸ ᱴᱟᱠᱟ ᱟᱨ ᱵᱟᱭᱤᱠ ᱧᱮᱞ ᱠᱟᱛᱮ ᱫᱚ ᱵᱟᱠᱚ ᱦᱤᱡᱩᱜᱼᱟ᱾ ᱛᱚᱵᱮ ᱪᱮᱫ ᱞᱮᱠᱟᱱ ᱠᱩᱲᱤ ᱠᱚ ᱦᱤᱡᱩᱜᱼᱟ? ᱴᱟᱠᱟ ᱟᱨ ᱵᱟᱭᱤᱠ ᱧᱮᱞ ᱠᱟᱛᱮ ᱫᱚ ᱚᱱᱠᱟᱱ ᱠᱩᱲᱤ ᱠᱚ ᱦᱤᱡᱩᱜ, ᱡᱟᱦᱟᱸᱭ ᱫᱚ ᱦᱩᱭᱩᱜ ᱠᱟᱱᱟ ᱦᱟᱛ ᱯᱟᱴᱟ ᱫᱟᱬᱟᱱ ᱠᱩᱲᱤ, ᱪᱷᱟᱹᱯᱨᱤ, ᱠᱷᱩᱲᱱᱤ, ᱦᱮᱸ ᱪᱮ? ᱮᱭᱟ ᱵᱟᱹᱵᱩ, ᱟᱸᱡᱚᱢ ᱞᱮᱯᱮ, ᱢᱩᱪᱟᱹᱫ ᱵᱟᱯᱮ ᱟᱸᱡᱚᱢ ᱟᱠᱟᱫᱟ, ᱮᱠᱷᱚᱱᱳ ᱢᱮᱱᱟᱜ ᱟᱠᱟᱫᱟ᱾ ᱢᱮᱱ ᱟᱠᱟᱫᱟ ᱠᱚ, ᱴᱟᱠᱟ ᱟᱨ ᱵᱟᱭᱤᱠ ᱧᱮᱞ ᱠᱟᱛᱮ ᱫᱚ ᱚᱱᱠᱟᱱ ᱠᱩᱲᱤ ᱠᱚ ᱦᱤᱡᱩᱜᱼᱟ, ᱡᱟᱦᱟᱸᱭ ᱫᱚ ᱦᱟᱴ ᱯᱟᱛᱟᱭ ᱫᱟᱬᱟᱱ ᱪᱷᱟᱹᱯᱨᱤ, ᱠᱷᱩᱲᱱᱤ, ᱟᱥᱟᱱ ᱯᱚᱰᱟ ᱢᱟᱹᱭᱡᱩ, ᱩᱱᱠᱩ ᱜᱮᱠᱚ ᱦᱤᱡᱩᱜ᱾ ᱦᱮᱸ ᱪᱮ? ᱱᱟᱦᱟᱜ ᱫᱚ ᱱᱚᱝᱠᱟᱣ ᱟᱠᱟᱱᱟ᱾ ᱟᱫᱚ ᱡᱟᱦᱟᱸᱭ ᱯᱮ ᱵᱮᱥ ᱜᱮᱭᱟ ᱢᱟᱹᱭ ᱛᱟᱠᱚ, ᱩᱱᱠᱩ ᱫᱚ ᱟᱞᱚᱯᱮ ᱨᱟᱹᱜᱤᱜᱼᱟ᱾ ᱦᱮᱸ ᱪᱮ? ᱡᱟᱦᱟᱸᱭ ᱠᱚ ᱚᱱᱠᱟᱱᱟ, ᱩᱱᱠᱩ ᱫᱚᱧ ᱞᱟᱹᱭᱟᱢ ᱠᱟᱱᱟ, ᱞᱩᱸᱰᱩ ᱞᱩᱸᱰᱩ ᱠᱚ ᱠᱚᱭᱚᱜ ᱤᱧᱟ᱾ ᱢᱚᱱᱮ ᱢᱚᱱᱮ ᱛᱮᱫᱚ ᱠᱚ ᱢᱮᱱ ᱜᱮᱭᱟ, "ᱩᱱᱟᱹᱜ ᱦᱚᱲ ᱠᱚ ᱜᱚᱡᱚᱜ ᱠᱟᱱᱟ, ᱟᱭᱟᱝ ᱵᱤᱧ ᱵᱟᱭ ᱜᱚᱡᱚᱜ ᱠᱟᱱᱟ᱾" ᱤᱧ ᱫᱚ ᱵᱟᱹᱧ ᱜᱚᱡᱚᱜᱼᱟ, ᱥᱟᱹᱨᱤ ᱠᱟᱛᱷᱟᱧ ᱞᱟᱹᱭᱮᱜᱼᱟ᱾ ᱦᱮᱸ ᱪᱮ? ᱛᱚᱵᱮ ᱱᱚᱜᱼᱚ ᱱᱚᱝᱠᱟ ᱟᱠᱟᱱ ᱛᱟᱵᱚᱱᱟ᱾ ᱛᱚᱵᱮ ᱡᱟᱭ ᱵᱟᱦᱳᱠ, ᱛᱚᱵᱮ ᱟᱨ ᱢᱤᱫᱴᱮᱱ ᱠᱟᱛᱷᱟ ᱡᱩᱫᱤᱧ ᱢᱮᱱᱟ ᱵᱟᱝ, ᱛᱟᱦᱞᱮ ᱠᱷᱟᱱ ᱫᱚ ᱱᱚᱣᱟ ᱫᱚ ᱟᱨᱚ ᱠᱚ ᱨᱟᱹᱜᱤᱜᱼᱟ᱾ ᱠᱚᱲᱟ ᱠᱚᱧ ᱮᱦᱚᱵᱟ? ᱦᱮᱸ, ᱵᱟᱲᱟ᱾ ᱛᱚᱵᱮ ᱟᱯᱮᱭᱟᱜ ᱦᱚᱧ ᱞᱟᱹᱭᱟ᱾ ᱛᱚᱵᱮ ᱱᱚᱰᱮ ᱦᱚᱸ ᱫᱟᱹᱭ ᱛᱟᱠᱚ ᱟᱸᱡᱚᱢ ᱯᱮ, ᱠᱚᱲᱟ ᱠᱷᱟᱹᱞᱤ ᱠᱚ ᱢᱮᱱᱮᱜᱼᱟ, "ᱞᱟᱹᱭ ᱢᱮ᱾" ᱛᱚᱵᱮ ᱱᱤᱛᱚᱜ ᱫᱚ ᱠᱚᱲᱟᱣᱟᱜ ᱤᱧ ᱞᱟᱹᱭ ᱠᱟᱜ ᱞᱮᱜᱮ᱾ ᱚᱱᱮ ᱵᱟᱠᱚ ᱞᱟᱹᱭ ᱟᱠᱟᱫᱟ, ᱠᱩᱲᱤ ᱫᱚ ᱛᱤᱥ ᱦᱚᱸ ᱥᱚᱠ ᱵᱟᱝ ᱢᱮᱴᱟᱜ ᱛᱟᱠᱚᱣᱟ ᱢᱤᱫᱴᱮᱱ ᱥᱟᱹᱲᱤ ᱨᱮ᱾ ᱡᱟᱦᱟᱸ ᱛᱤᱥ ᱵᱟᱯᱞᱟᱜ ᱢᱮ ᱟᱨ ᱤᱫᱤᱭᱮᱢ ᱥᱤᱣᱲᱤ ᱵᱟᱡᱟᱨ, 10ᱴᱤ ᱫᱚᱠᱟᱱᱮ ᱵᱚᱞᱚᱜᱼᱟ, ᱮᱱᱛᱮ ᱨᱮᱦᱚᱸ ᱵᱟᱭ ᱠᱩᱥᱤᱣᱟᱜᱼᱟ᱾ ᱦᱮᱸ ᱪᱮ? ᱚᱱᱟ ᱫᱚᱠᱚ ᱢᱮᱱ ᱟᱠᱟᱫᱟ, ᱠᱩᱲᱤᱭᱟᱜ ᱥᱚᱠ ᱵᱟᱝ ᱢᱮᱴᱟᱜᱼᱟ ᱢᱤᱫᱴᱮᱱ ᱥᱟᱹᱲᱤ ᱨᱮ᱾ ᱚᱱᱠᱟᱜᱮ ᱱᱮᱛᱟᱨ ᱠᱚᱲᱟᱣᱟᱜ ᱥᱚᱠ ᱦᱚᱸ ᱵᱟᱝ ᱢᱮᱴᱟᱜ ᱠᱟᱱᱟ ᱢᱤᱫᱴᱮᱱ ᱠᱩᱲᱤ ᱨᱮ᱾ ᱛᱚᱵᱮ ᱱᱮᱛᱟᱨ ᱫᱚ ᱱᱚᱝᱠᱟᱣ ᱟᱠᱟᱱᱟ᱾ ᱟᱫᱚ ᱚᱱᱟᱛᱮ ᱱᱤᱭᱟᱹ ᱦᱚᱸ ᱞᱟᱹᱞᱟᱹᱭ ᱥᱟᱱᱟᱧᱟ᱾ ᱞᱟᱹᱭ ᱫᱚ ᱤᱧ ᱫᱚ ᱱᱤᱭᱟᱹ ᱜᱤᱧ ᱢᱮᱱᱟ, ᱠᱤᱪᱷᱩ ᱠᱤᱪᱷᱩ ᱠᱩᱲᱤ ᱠᱚ ᱢᱮᱱᱟ, ᱪᱮᱫ ᱞᱮᱠᱟ, ᱡᱚᱠᱷᱚᱱ ᱜᱮ ᱦᱟᱸᱜ ᱠᱚ ᱦᱟᱨᱟ ᱡᱩᱣᱟᱹᱱᱚᱜᱼᱟ ᱥᱮ, ᱟᱫᱚ ᱟᱡ ᱜᱚᱜᱚᱭ ᱢᱮᱛᱟᱭᱟ, "ᱮ ᱜᱚ, ᱤᱧ ᱫᱚ ᱦᱮᱸᱫᱮ ᱠᱚᱲᱟ ᱴᱷᱮᱡ ᱫᱚ ᱟᱞᱚᱯᱮ ᱡᱟᱶᱟᱭ ᱠᱤᱧᱟ᱾ ᱤᱧ ᱫᱚ ᱮᱥᱮᱞ ᱮᱥᱮᱞ ᱠᱚᱲᱟ ᱴᱷᱮᱡ᱾" ᱢᱮᱱᱟᱜ ᱠᱚᱣᱟ᱾ ᱦᱮᱸ ᱪᱮ? ᱟᱫᱚ ᱤᱧ ᱫᱚ ᱡᱟᱦᱟᱸᱭ ᱱᱚᱝᱠᱟ ᱠᱟᱛᱷᱟ ᱯᱮ ᱢᱮᱱ, ᱩᱱᱠᱩ ᱢᱟᱹᱭ ᱛᱟᱠᱚ ᱫᱚ ᱦᱟᱸᱜ ᱡᱩᱫᱟᱹ ᱜᱮᱯᱮ ᱟᱹᱭᱠᱟᱹᱣᱟ, ᱢᱮᱱᱠᱷᱟᱱ ᱡᱟᱦᱟᱸᱭ ᱵᱟᱯᱮ ᱢᱮᱱᱟ, ᱩᱱᱠᱩ ᱫᱚᱯᱮ ᱢᱮᱱᱟ, "ᱵᱟᱵᱞᱩ ᱫᱟ ᱴᱷᱤᱠ ᱠᱟᱛᱷᱟᱭ ᱢᱮᱱ ᱟᱠᱟᱫᱼᱟ᱾" ᱦᱮᱸ ᱥᱮ? ᱱᱚᱝᱠᱟ ᱠᱚ ᱢᱮᱱᱟ᱾ ᱟᱫᱚ ᱤᱧ ᱫᱩᱧ ᱢᱮᱱᱟ, ᱡᱟᱦᱟᱸᱭ ᱠᱩᱲᱤ ᱦᱮᱸᱫᱮ ᱠᱚᱲᱟ ᱵᱟᱫ ᱠᱟᱛᱮ ᱮᱥᱮᱞ ᱠᱚᱲᱟ ᱯᱮ ᱠᱩᱥᱤᱭᱟᱠᱚ, ᱩᱱᱠᱩ ᱫᱚᱯᱮ ᱫᱩᱸᱫᱷᱤ ᱜᱮᱭᱟ ᱮᱠᱫᱚᱢ᱾ ᱡᱟᱦᱟᱸᱭ ᱠᱩᱲᱤ ᱦᱮᱸᱫᱮ ᱠᱚᱲᱟ ᱵᱟᱫ ᱠᱟᱛᱮ ᱮᱥᱮᱞ ᱠᱚᱲᱟ ᱯᱮ ᱠᱩᱥᱤᱭᱟᱠᱚ, ᱩᱱᱠᱩ ᱫᱚᱯᱮ ᱫᱩᱸᱫᱷᱤ ᱜᱮᱭᱟ᱾ ᱪᱮᱫᱟᱜ ᱥᱮ ᱜᱟᱹᱰᱤ ᱫᱚ ᱡᱟᱦᱟᱸ ᱛᱤᱱᱟᱹᱜ ᱢᱚᱡᱽ ᱧᱮᱞᱚᱜ, ᱟᱨᱮ ᱥᱟᱭᱞᱮᱱᱥᱟᱨ ᱯᱟᱭᱤᱯ ᱫᱚ ᱦᱮᱸᱫᱮᱜ ᱜᱮᱭᱟ᱾ ᱦᱮᱸ ᱥᱮ? ᱱᱟᱦᱟᱜ ᱫᱚ ᱱᱚᱝᱠᱟᱣ ᱟᱠᱟᱱᱟ᱾ ᱵᱟᱹᱵᱩ, ᱜᱟᱹᱰᱤ ᱠᱚᱯᱮ ᱧᱮᱞ ᱟᱠᱟᱫᱼᱟ ᱥᱮ? ᱱᱚᱣᱟ ᱫᱚ ᱟᱹᱰᱤ ᱵᱷᱤᱛᱨᱤ ᱵᱩᱡᱷᱟᱹᱣ ᱠᱟᱛᱷᱟ ᱠᱟᱱᱟ᱾ ᱦᱮᱸ ᱪᱮ? ᱛᱟᱦᱟᱸ ᱨᱮ ᱛᱟ ᱥᱮᱨᱮᱧ ᱠᱟᱱᱟ ᱥᱮ? ᱛᱚᱵᱮ ᱡᱟᱭ ᱵᱟᱹᱵᱩ,